ᱯᱩᱭᱞᱩ ᱨᱮ ᱥᱟᱱᱟᱢ ᱠᱚᱜᱮ ᱡᱚᱦᱟᱨ᱾ ᱟᱹᱞᱤᱧ ᱜᱮ ᱥᱚᱨᱳᱡᱤᱱᱤ ᱢᱩᱨᱢᱩ, ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱵᱟᱹᱫᱽ ᱥᱮᱫ ᱤᱧ ᱦᱮᱡ ᱜᱚᱫ ᱟᱠᱟᱱᱟ, ᱟᱨ ᱱᱤᱛᱚᱜ ᱮᱱᱟᱝ ᱵᱞᱚᱜ ᱤᱧ ᱮᱦᱚᱵᱮᱜᱼᱟ ᱱᱟᱦᱟᱜ᱾ ᱛᱮᱦᱮᱧ ᱫᱚ ᱵᱟᱹᱫᱽ ᱥᱮᱫ ᱨᱮᱜᱮ ᱱᱟᱦᱟᱜ ᱤᱧ ᱮᱦᱚᱵ ᱜᱚᱫᱮᱜᱼᱟ ᱱᱟᱦᱟᱜ᱾ ᱵᱟᱹᱫᱽ ᱧᱮᱞ ᱤᱧ ᱦᱮᱡ ᱞᱮᱱᱟ, ᱟᱨ ᱱᱤᱛᱚᱜ ᱜᱟᱹᱰᱤ ᱠᱚ ᱧᱟᱢᱚᱜ ᱠᱷᱟᱱ ᱱᱟᱦᱟᱜ ᱤᱧ ᱥᱤ ᱛᱟᱨᱟ ᱧᱚᱜᱟ᱾ ᱟᱨ ᱛᱮᱦᱮᱧ ᱫᱚ ᱥᱚᱠᱛᱚᱭ ᱦᱚᱭᱮᱜᱼᱟ, ᱢᱟᱲᱟᱝ ᱥᱮᱫ ᱠᱷᱚᱱ ᱜᱮ ᱯᱩᱨᱟᱹᱭ ᱦᱚᱭᱮᱜᱼᱟ᱾ ᱟᱨ ᱥᱟᱭᱠᱮᱞ ᱫᱚ ᱱᱟᱦᱟᱜ ᱚᱱᱛᱮ ᱨᱤᱧ ᱛᱤᱸᱜᱩ ᱜᱚᱫ ᱟᱠᱟᱫᱼᱟ, ᱱᱚᱜᱼᱚᱭ ᱱᱚᱰᱮ ᱛᱟᱵᱚᱱ᱾ ᱥᱟᱭᱠᱮᱞ ᱫᱚ ᱱᱚᱛᱮ ᱨᱤᱧ ᱛᱤᱸᱜᱩ ᱠᱟᱜᱼᱟ, ᱟᱨ ᱱᱤᱛᱚᱜ ᱤᱧ ᱱᱚᱰᱮᱧ ᱛᱤᱸᱜᱩ ᱟᱠᱟᱱᱟ᱾ ᱟᱨ ᱱᱚᱜᱼᱚᱭ ᱧᱮᱞ ᱯᱮ ᱪᱮᱫ ᱞᱮᱠᱟᱭ ᱦᱚᱭᱮᱜᱼᱟ, ᱯᱩᱨᱟᱹᱭ ᱦᱚᱭᱮᱜᱼᱟ ᱠᱷᱟᱹᱞᱤ ᱛᱮᱦᱮᱧ ᱫᱚ᱾ ᱥᱚᱠᱛᱚᱭ ᱦᱚᱭᱮᱜᱼᱟ, ᱥᱟᱭᱠᱮᱞ ᱦᱚᱸ ᱟᱹᱰᱤ ᱵᱟᱹᱭ ᱵᱟᱹᱭ ᱛᱤᱧ ᱞᱟᱜᱟ ᱠᱮᱜᱼᱟ, ᱵᱟᱹᱧ ᱞᱟᱜᱟ ᱫᱟᱲᱮᱭᱟᱜ ᱠᱟᱱᱟ ᱱᱤᱛᱚᱜ ᱯᱩᱨᱟᱹ᱾ ᱴᱩᱴᱩᱨᱤ ᱠᱚ ᱵᱟᱭ ᱴᱟᱨᱦᱟᱜ ᱠᱟᱱᱟ, ᱥᱚᱠᱛᱚᱭ ᱦᱚᱭᱮᱜᱼᱟ᱾ ᱟᱨ ᱱᱤᱛᱚᱜ ᱱᱟᱦᱟᱜ ᱚᱱᱛᱮ ᱨᱮ ᱜᱟᱹᱰᱤ ᱥᱟᱰᱮ ᱠᱟᱱᱟ ᱱᱟᱦᱟᱜ, ᱱᱟᱦᱟᱜ ᱜᱟᱹᱰᱤ ᱥᱟᱰᱮ ᱠᱟᱱᱟ᱾ ᱟᱨ ᱚᱱᱛᱮᱧ ᱪᱟᱞᱟᱜᱼᱟ ᱱᱟᱦᱟᱜ, ᱟᱨ ᱱᱤᱛᱚᱜ ᱚᱸᱰᱮ ᱜᱟᱹᱰᱤᱧ ᱢᱮᱱ ᱟᱠᱟᱣᱟᱫᱮᱭᱟ ᱱᱟᱦᱟᱜ, ᱱᱚᱛᱮ ᱱᱟᱦᱟᱜ ᱚᱱᱛᱮ ᱥᱤ ᱦᱩᱭ ᱠᱮᱫ ᱠᱷᱟᱱ ᱱᱟᱦᱟᱜ ᱱᱚᱛᱮ ᱱᱟᱦᱟᱜ ᱟᱹᱜᱩᱭᱟ, ᱟᱨ ᱤᱱᱟᱹᱜ ᱛᱮ ᱴᱟᱭᱤᱢ ᱦᱩᱭᱩᱜ ᱠᱷᱟᱱ ᱱᱟᱦᱟᱜ ᱤᱧ ᱥᱤ ᱛᱟᱨᱟ ᱦᱚᱪᱚ ᱜᱚᱫᱮᱭᱟ ᱱᱟᱦᱟᱜ᱾ ᱟᱨ ᱱᱚᱜᱼᱚ ᱱᱚᱛᱮ ᱱᱟᱦᱟᱜ ᱛᱟᱵᱚᱱᱤᱧ ᱥᱤ ᱞᱟᱹᱜᱤᱫ ᱱᱟᱦᱟᱜ, ᱱᱚᱜᱼᱚ ᱱᱟ ᱯᱟᱥᱴᱟ ᱱᱟᱦᱟᱜ, ᱱᱚᱣᱟ ᱱᱚᱜᱼᱚ ᱱᱚᱰᱮ ᱱᱟᱦᱟᱜ, ᱱᱚᱰᱮ ᱠᱷᱚᱱ ᱦᱟᱱᱛᱮ ᱨᱟᱠᱟᱵ ᱟᱠᱟᱱᱟ ᱪᱮᱛᱟᱱ ᱥᱮᱫ᱾ ᱟᱨ ᱟᱫᱚ ᱱᱟᱦᱟᱜ ᱱᱚᱣᱟ ᱥᱟᱢᱟᱝ ᱯᱟᱥᱴᱟ ᱨᱮ ᱦᱮᱱᱟᱜ, ᱜᱟᱰᱟ ᱯᱟᱥᱴᱟ ᱨᱮ, ᱟᱨ ᱱᱚᱛᱮ ᱨᱮ ᱱᱟᱦᱟᱜ ᱢᱤᱫᱴᱤᱡ ᱦᱮᱱᱟᱜᱼᱟ᱾ ᱚᱱᱟ ᱠᱚ ᱡᱚᱛᱚᱧ ᱥᱤ ᱛᱟᱨᱟ ᱜᱚᱫᱟ ᱛᱮᱦᱮᱧ ᱫᱚ ᱱᱟᱦᱟᱜ᱾ ᱜᱟᱹᱰᱤ ᱱᱟᱦᱟᱜ ᱥᱮᱴᱮᱨ ᱦᱩᱭᱩᱜ ᱠᱟᱱᱟ ᱯᱟᱞᱮ, ᱥᱩᱨ ᱫᱷᱟᱨᱟ ᱨᱮ ᱥᱟᱰᱮ ᱟᱸᱡᱚᱢᱚᱜ ᱠᱟᱱᱟ᱾ ᱫᱮᱞᱟ ᱚᱱᱛᱮ ᱜᱮ ᱪᱟᱞᱟᱣ ᱞᱮᱱ ᱜᱤᱧ᱾ ᱟᱫᱚ ᱡᱚᱛᱚ ᱵᱟᱹᱫᱽ ᱨᱮᱜᱮ ᱢᱮᱱ ᱨᱳᱰ ᱜᱟᱹᱰᱤ ᱥᱮᱫ ᱤᱧ ᱪᱟᱞᱟᱜ ᱠᱟᱱᱟ ᱱᱟᱦᱟᱜ᱾ ᱥᱚᱲᱚᱠ ᱨᱮᱧ ᱯᱟᱨᱚᱢ ᱜᱚᱫ ᱮᱱᱟ᱾ ᱱᱚᱜᱼᱚ ᱱᱟ ᱥᱩᱨ ᱫᱷᱟᱨᱟ ᱨᱮᱠᱚ ᱥᱤᱭᱮᱜᱼᱟ ᱱᱟᱦᱟᱜ, ᱟᱨ ᱚᱸᱰᱮᱧ ᱢᱮᱱ ᱡᱩᱛ ᱟᱠᱟᱫᱮᱭᱟ᱾ ᱟᱨ ᱦᱟᱸᱰᱮ ᱦᱟᱸᱰᱮ ᱜᱟᱹᱰᱤ ᱤᱫᱤ ᱠᱚ ᱟᱹᱲᱤᱥᱚᱜᱼᱟ ᱱᱟᱦᱟᱜ, ᱤᱱᱟᱹᱠᱷᱟᱱ ᱱᱚᱣᱟ ᱥᱩᱨ ᱨᱮ ᱢᱮᱱᱟᱜ ᱠᱷᱟᱱ ᱪᱚᱞᱚᱧ ᱢᱮᱱᱟ, ᱛᱚᱵᱮ ᱥᱤ ᱛᱟᱨᱟ ᱠᱟᱜ ᱢᱮ᱾ ᱥᱮᱴᱮᱨ ᱦᱩᱭᱮᱜᱼᱟᱭ ᱜᱟᱹᱰᱤ ᱱᱟᱦᱟᱜ, ᱚᱸᱰᱮ ᱟᱨ ᱢᱤᱫᱴᱤᱡ ᱥᱤ ᱞᱮᱠᱷᱟᱱ ᱱᱟᱦᱟᱜ ᱦᱩᱭᱱᱟ ᱱᱟᱦᱟᱜ, ᱚᱱᱟ ᱯᱚᱨᱮ ᱱᱟᱦᱟᱜ ᱤᱧᱤᱧ ᱥᱤ ᱦᱚᱪᱚᱭᱟ ᱦᱟᱸᱜ᱾ ᱛᱟᱞᱮ ᱵᱟᱹᱫᱽ ᱱᱟᱦᱟᱜ ᱱᱚᱜᱼᱚ ᱱᱚᱰᱮ ᱱᱟᱦᱟᱜ ᱨᱳᱰ ᱥᱩᱨ ᱨᱮᱜᱮ ᱛᱟᱞᱮ ᱵᱟᱹᱫᱽ, ᱡᱚᱛᱚ ᱵᱟᱹᱫᱽ ᱨᱳᱰ ᱫᱷᱟᱨᱟ ᱨᱮᱜᱮ ᱢᱮᱱᱟᱜᱼᱟ᱾ ᱟᱨ ᱱᱚᱜᱼᱚ ᱱᱚᱛᱮ ᱨᱮ ᱛᱟᱵᱚᱱ ᱜᱟᱹᱰᱤ ᱥᱟᱰᱮ ᱠᱟᱱᱟ, ᱚᱱᱮ ᱚᱸᱰᱮ ᱱᱟᱦᱟᱜ ᱜᱟᱹᱰᱤ, ᱟᱨ ᱚᱱᱟ ᱜᱟᱹᱰᱤ ᱜᱮ ᱱᱟᱦᱟᱜ ᱤᱧ ᱱᱟᱦᱟᱜ ᱱᱚᱰᱮ ᱥᱤ ᱤᱫᱤ ᱠᱮᱫ ᱠᱷᱟᱱ ᱱᱟᱦᱟᱜ ᱱᱚᱰᱮᱧ ᱟᱹᱜᱩᱭᱟ᱾ ᱢᱤᱫ ᱫᱷᱟᱣ ᱫᱷᱟᱨᱟ ᱜᱮ ᱥᱤ ᱦᱚᱪᱚᱭ ᱦᱩᱭᱩᱜᱼᱟ ᱪᱮ ᱪᱮᱫ ᱞᱮᱠᱟ, ᱜᱩᱸᱰᱟᱹ ᱫᱷᱟᱨᱟ ᱧᱚᱜ ᱮᱱ ᱫᱚ᱾ ᱵᱟᱹᱭᱦᱟᱹᱲ ᱫᱚ ᱛᱟᱵᱚᱱᱮ ᱥᱤ ᱜᱚᱫ ᱠᱮᱜᱼᱟ, ᱱᱤᱛᱚᱜ ᱱᱟᱦᱟᱜ ᱚᱱᱛᱮ ᱨᱮ ᱥᱤᱭᱮᱜᱼᱟᱭ ᱦᱚᱲᱟᱜ ᱱᱟᱦᱟᱜ, ᱚᱱᱟ ᱯᱚᱨᱮ ᱟᱨᱦᱚᱸ ᱱᱟᱦᱟᱜ ᱟᱹᱜᱩᱭᱟ ᱱᱟᱦᱟᱜ ᱫᱚᱲᱦᱟ ᱱᱟᱦᱟᱜ ᱱᱚᱰᱮ᱾ ᱢᱤᱫ ᱜᱷᱟᱹᱲᱤᱡ ᱛᱟᱺᱜᱤ ᱧᱚᱜ ᱦᱩᱭᱩᱜᱼᱟ᱾ ᱯᱩᱨᱟᱹ ᱡᱳᱨᱥᱳᱨ ᱪᱟᱹᱞᱩ ᱟᱠᱟᱱᱟ ᱥᱤᱭᱳᱜ᱾ ᱱᱤᱛᱚᱜ ᱫᱚ ᱱᱚᱛᱮᱭ ᱥᱤᱭᱮᱜᱼᱟ ᱱᱟᱦᱟᱜ, ᱥᱤ ᱦᱩᱭᱮᱜᱼᱟᱭ ᱟᱨ ᱠᱤᱪᱷᱩ ᱵᱤᱞᱚᱝ, ᱟᱨ 10-15 ᱢᱤᱱᱤᱴ ᱠᱷᱟᱱᱮ ᱦᱩᱭ ᱠᱮᱜᱼᱟ ᱱᱟᱦᱟᱜ ᱱᱚᱜᱼᱚᱭ᱾ ᱦᱩᱰᱤᱧ ᱦᱩᱰᱤᱧ ᱡᱟᱭᱜᱟ ᱠᱚᱨᱮ ᱯᱩᱨᱟᱹ ᱜᱷᱟᱹᱲᱤ ᱠᱚᱜ ᱠᱟᱱᱟ, ᱞᱚᱜᱚᱱ ᱵᱟᱭ ᱟᱹᱪᱩᱨ ᱫᱟᱲᱮᱭᱟᱜ ᱠᱟᱱᱟ᱾ ᱚᱱᱟ ᱞᱟᱹᱜᱤᱫ ᱛᱮ ᱠᱟᱹᱴᱤᱡ ᱴᱟᱭᱤᱢ ᱦᱟᱛᱟᱣ ᱧᱚᱜᱮᱜᱼᱟ᱾ ᱱᱤᱛᱚᱜ ᱟᱹᱰᱤ ᱜᱟᱱ ᱴᱟᱭᱤᱢ ᱦᱩᱭᱱᱟ, ᱫᱟᱠᱟ ᱦᱚᱸ ᱨᱮᱸᱜᱮᱡ ᱩᱛᱟᱹᱨᱤᱧ ᱠᱟᱱᱟ᱾ ᱟᱨ ᱱᱚᱰᱮ ᱱᱟᱦᱟᱜ ᱥᱤ ᱦᱩᱭ ᱞᱮᱱᱠᱷᱟᱱ ᱪᱟᱞᱟᱣ ᱦᱩᱭᱩᱜᱼᱟ᱾ ᱱᱤᱛᱚᱜ ᱮᱱᱟᱝ ᱛᱟᱵᱚᱧ ᱨᱩᱣᱟᱹᱲ ᱠᱟᱱᱟ, 4:30 ᱠᱷᱚᱱ ᱟᱹᱰᱤ ᱜᱟᱱ ᱯᱟᱨᱚᱢᱮᱱᱟ᱾ ᱱᱤᱛᱚᱜ ᱮᱱᱟᱝ ᱤᱧ ᱥᱤ ᱦᱩᱭ ᱦᱚᱪᱚᱭᱮᱫᱼᱟ ᱟᱨ ᱱᱤᱛᱚᱜ ᱫᱚ ᱚᱲᱟᱜ ᱤᱧ ᱪᱟᱞᱟᱜ ᱠᱟᱱᱟ᱾ ᱱᱤᱛᱚᱜ ᱫᱚ ᱨᱩᱣᱟᱹᱲ ᱠᱟᱹᱱᱟᱹᱧ, ᱫᱟᱠᱟ ᱠᱚ ᱟᱹᱰᱤ ᱡᱳᱨ ᱨᱮᱸᱜᱮᱡ ᱪᱟᱵᱟ ᱠᱤᱫᱤᱧᱟ᱾ ᱪᱚᱞᱚ ᱵᱚᱱ ᱚᱲᱟᱜ ᱥᱮᱴᱮᱨ ᱞᱮᱱ ᱜᱮ, ᱫᱟᱠᱟ ᱨᱮᱸᱜᱮᱡ ᱠᱟᱱᱟ ᱱᱤᱛᱚᱜ ᱫᱚ, ᱫᱟᱜ ᱠᱚ ᱛᱮᱛᱟᱧ ᱠᱟᱱᱟ, ᱪᱮᱫ ᱦᱚᱸ ᱵᱟᱹᱧ ᱟᱹᱜᱩ ᱞᱮᱫᱼᱟ ᱛᱟᱦᱮᱱᱟ᱾ ᱪᱮᱫ ᱞᱮᱠᱟ ᱢᱮᱫ ᱠᱚ ᱵᱚᱞᱚ ᱪᱟᱵᱟᱭᱮᱱᱟ ᱨᱮᱸᱜᱮᱡ ᱛᱮ᱾ ᱚᱲᱟᱜ ᱤᱧ ᱥᱮᱴᱮᱨ ᱮᱱᱟ, ᱫᱟᱠᱟ ᱢᱟᱲᱟᱝ ᱤᱧ ᱡᱚᱢ ᱞᱮᱜᱮ, ᱟᱹᱰᱤ ᱡᱳᱨ ᱨᱮᱸᱜᱮᱡ ᱟᱠᱟᱫᱤᱧᱟ᱾ ᱵᱮᱴᱟ ᱚᱠᱟᱭᱮᱱ ᱪᱚ ᱵᱮᱴᱟ? ᱢᱟ, ᱚᱠᱟᱭᱮᱱ ᱪᱚᱝ ᱵᱮᱴᱟ ᱦᱚᱸ᱾ ᱫᱟᱠᱟ ᱢᱟᱲᱟᱝ ᱛᱟᱵᱚᱱ ᱡᱚᱢ ᱞᱮᱜᱮ, ᱢᱮᱫ ᱠᱚ ᱵᱚᱞᱚ ᱜᱮ ᱵᱩᱡᱷᱟᱹᱜ ᱠᱟᱱᱟ᱾ ᱫᱟᱜ ᱠᱚ ᱛᱮᱛᱟᱧ ᱠᱟᱱᱟ ᱥᱚᱠᱛᱚ᱾ ᱯᱷᱨᱮᱥ ᱵᱟᱲᱟ ᱧᱚᱜ ᱦᱩᱭᱩᱜᱼᱟ᱾ ᱫᱟᱠᱟ ᱢᱟᱲᱟᱝ ᱡᱚᱢ ᱞᱮᱜᱮ, ᱪᱚᱞᱚ ᱵᱚᱱ᱾ ᱫᱟᱠᱟ ᱠᱚ ᱛᱟᱵᱚᱱ ᱡᱚᱢ ᱠᱟᱛᱮ ᱞᱤᱧ ᱡᱤᱨᱟᱹᱣ ᱵᱟᱲᱟ ᱜᱚᱫ ᱮᱱᱟ ᱟᱨ ᱠᱟᱹᱡ ᱯᱷᱩᱨᱪᱟᱹ ᱧᱚᱜ ᱮᱱᱟ᱾ ᱟᱨᱦᱚᱸ ᱱᱤᱛᱚᱜ ᱡᱤᱭᱟᱹᱲ ᱫᱷᱟᱨᱟ ᱵᱟᱭ ᱵᱩᱡᱷᱟᱹᱜ ᱠᱟᱱᱟ᱾ ᱟᱹᱰᱤ ᱡᱳᱨ ᱨᱮᱸᱜᱮᱡ ᱠᱟᱛᱮ ᱛᱟᱦᱮᱸ ᱫᱟᱠᱟ ᱠᱚᱧ ᱡᱚᱢᱮᱫ ᱫᱚ᱾ ᱦᱮᱡ ᱦᱮᱡ ᱛᱤᱧ ᱦᱟᱸᱰᱮ ᱜᱮ 4:36 ᱦᱩᱭ ᱟᱠᱟᱱᱟ ᱟᱨ ᱱᱤᱛᱚᱜ ᱟᱹᱭᱩᱵ ᱩᱛᱟᱹᱨ ᱜᱚᱫ ᱮᱱᱟ᱾ ᱫᱟᱠᱟ ᱡᱚᱢ ᱛᱮ ᱛᱮᱦᱮᱧ ᱫᱚ ᱛᱟᱵᱚᱱ ᱜᱚᱴᱟ ᱫᱤᱱ ᱦᱚᱨᱦᱚ ᱦᱩᱭᱮᱱᱟ, ᱦᱚᱨᱦᱚ ᱠᱟᱛᱮᱫ ᱮᱱᱟᱝ ᱯᱟᱲᱟᱣ ᱠᱟᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨᱦᱚᱸ ᱵᱚᱱ ᱧᱟᱯᱟᱢᱟ ᱱᱟᱣᱟ ᱵᱷᱤᱰᱤᱭᱳ ᱨᱮ᱾ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱩᱪᱟᱹᱫ ᱨᱮ ᱥᱟᱱᱟᱢ ᱠᱚᱜᱮ ᱡᱚᱦᱟᱨ᱾